ᱡᱚᱦᱟᱨ ᱜᱮ ᱜᱟᱛᱮ ᱠᱚ᱾ ᱜᱟᱛᱮ ᱠᱚ, ᱞᱟᱦᱟᱛᱮ ᱠᱷᱮᱛ ᱥᱤ ᱞᱟᱹᱜᱤᱫ ᱥᱮ ᱠᱷᱮᱛ ᱠᱷᱚᱡ ᱦᱩᱲᱩ ᱜᱩᱦᱩᱢ ᱠᱚ ᱟᱹᱜᱩ ᱞᱟᱹᱜᱤᱫ ᱵᱮᱥᱤᱨ ᱵᱷᱟᱜᱽ ᱦᱚᱲ ᱰᱟᱝᱨᱟ, ᱠᱟᱰᱟ ᱥᱮ ᱥᱟᱫᱚᱢ ᱠᱚ ᱤᱭᱩᱡᱮᱫ ᱠᱚ ᱛᱟᱦᱮᱱᱟ᱾ ᱠᱤᱱᱛᱩ ᱱᱮᱛᱟᱨ ᱡᱩᱜᱽ ᱨᱮ ᱠᱷᱮᱛ ᱠᱷᱚᱡ ᱡᱟᱦᱟᱱᱟᱜ ᱜᱮ ᱟᱹᱜᱩ ᱞᱟᱹᱜᱤᱫ ᱥᱮ ᱠᱷᱮᱛ ᱥᱤ ᱞᱟᱹᱜᱤᱫ ᱵᱮᱥᱤᱨ ᱵᱷᱟᱜᱽ ᱦᱚᱲ ᱜᱮ ᱴᱨᱟᱠᱴᱚᱨ ᱜᱟᱹᱰᱤ ᱠᱚ ᱵᱮᱵᱚᱦᱟᱨ ᱜᱮᱭᱟ᱾ ᱟᱨ ᱱᱚᱣᱟ ᱴᱨᱟᱠᱴᱚᱨ ᱜᱟᱹᱰᱤ ᱛᱮ ᱟᱹᱰᱤ ᱛᱟᱲᱟᱛᱟᱲᱤ ᱜᱮ ᱠᱟᱹᱢᱤ ᱦᱩᱭᱩᱜ ᱜᱮᱭᱟ᱾ ᱛᱚᱵᱮ ᱟᱯᱮ ᱠᱤᱯᱮ ᱵᱟᱲᱟᱭᱟ ᱚᱠᱚᱭ ᱱᱚᱣᱟ ᱴᱨᱟᱠᱴᱚᱨ ᱜᱟᱹᱰᱤ ᱡᱩᱛ ᱠᱟᱫᱟᱭ? ᱵᱷᱟᱨᱚᱛ ᱨᱮ ᱚᱠᱟ ᱚᱠᱟ ᱠᱳᱢᱯᱟᱱᱤ ᱨᱮᱱᱟᱜ ᱴᱨᱟᱠᱴᱚᱨ ᱜᱟᱹᱰᱤ ᱡᱟᱹᱥᱛᱤ ᱠᱚ ᱤᱭᱩᱡᱽ ᱜᱮᱭᱟ? ᱚᱱᱟ ᱠᱚ ᱡᱚᱛᱚ ᱵᱤᱥᱚᱭ ᱛᱮᱵᱚ ᱜᱟᱞᱢᱟᱨᱟᱣᱟ ᱛᱤᱦᱤᱧ ᱱᱚᱣᱟ ᱵᱷᱤᱰᱤᱭᱳ ᱨᱮ᱾ ᱛᱚ ᱪᱚᱞᱚ ᱵᱚᱱ ᱮᱦᱚᱵ ᱠᱟᱜ ᱞᱮᱜᱮ᱾ 1765 ᱥᱟᱞ ᱨᱮ ᱡᱮᱢᱥ ᱣᱟᱴ ᱡᱚᱠᱷᱚᱱ ᱯᱨᱚᱛᱷᱚᱢ ᱥᱴᱤᱢ ᱤᱧᱡᱤᱱ, ᱵᱟᱝᱢᱟ ᱵᱟᱥᱯᱚ ᱪᱟᱞᱤᱛᱚ ᱤᱧᱡᱤᱱ ᱮ ᱡᱩᱛ ᱠᱮᱫᱟᱭ, ᱩᱱ ᱠᱷᱚᱡ ᱜᱮ ᱟᱭᱢᱟ ᱤᱧᱡᱤᱱᱤᱭᱟᱨᱤᱝ ᱠᱚ ᱚᱱᱟ ᱥᱴᱤᱢ ᱤᱧᱡᱤᱱ ᱫᱤᱭᱮ ᱴᱨᱟᱠᱴᱚᱨ ᱨᱮᱱᱟᱜ ᱤᱧᱡᱤᱱ ᱡᱩᱡᱩᱛ ᱠᱚ ᱮᱦᱚᱵ ᱞᱮᱱᱟ᱾ ᱴᱨᱟᱠᱴᱚᱨ ᱜᱟᱹᱰᱤ ᱡᱩᱛ ᱨᱮ ᱡᱟᱦᱟᱸᱭ ᱠᱚ ᱤᱧᱡᱤᱱᱤᱭᱟᱨᱤᱝ ᱠᱚᱣᱟᱜ ᱧᱩᱛᱩᱢ ᱦᱤᱡᱩᱜᱼᱟ, ᱩᱱᱠᱩ ᱠᱚᱫᱚ ᱠᱚ ᱦᱩᱭᱩᱜ ᱠᱟᱱᱟ ᱨᱤᱪᱟᱨᱰ ᱴᱨᱤᱵᱤᱛᱷᱤᱠ᱾ ᱨᱤᱪᱟᱨᱰ ᱴᱨᱤᱵᱤᱛᱷᱤᱠ ᱴᱨᱟᱠᱴᱚᱨ ᱪᱟᱞᱟᱣ ᱞᱟᱹᱜᱤᱫ ᱡᱟᱦᱟᱸ ᱤᱧᱡᱤᱱ ᱮ ᱵᱮᱵᱚᱦᱟᱨ ᱞᱮᱫᱟ, ᱚᱱᱟ ᱤᱧᱡᱤᱱ ᱨᱮᱱᱟᱜ ᱧᱩᱛᱩᱢ ᱫᱚ ᱛᱟᱦᱮᱸ ᱞᱮᱱᱟ ᱵᱟᱨᱱ ᱤᱧᱡᱤᱱ᱾ ᱱᱚᱣᱟ ᱤᱧᱡᱤᱱ ᱛᱮᱫᱚ ᱯᱨᱚᱛᱷᱚᱢ ᱥᱮᱫ ᱫᱚ ᱜᱩᱦᱩᱢ ᱠᱚ ᱜᱩᱸᱰᱟᱹᱭᱮᱫ ᱠᱟᱱ ᱛᱟᱦᱮᱱᱟ᱾ ᱱᱚᱣᱟ ᱴᱨᱟᱠᱴᱚᱨ ᱛᱮᱫᱚ ᱥᱤ ᱟᱨ ᱜᱟᱹᱪᱷᱤ ᱮᱨ ᱠᱚ ᱦᱩᱭᱩᱜ ᱠᱟᱱ ᱛᱟᱦᱮᱱᱟ᱾ ᱛᱚᱵᱮ ᱱᱚᱣᱟ ᱴᱨᱟᱠᱴᱚᱨ ᱫᱚ ᱟᱹᱰᱤ ᱵᱟᱹᱭ ᱵᱟᱹᱭ ᱛᱮᱜᱮ ᱪᱟᱞᱟᱜ ᱠᱟᱱ ᱛᱟᱦᱮᱱᱟ᱾ ᱱᱚᱣᱟ ᱴᱨᱟᱠᱴᱚᱨ ᱜᱟᱹᱰᱤ ᱨᱮᱱᱟᱜ ᱪᱟᱠᱟ ᱫᱚ ᱟᱹᱰᱤ ᱜᱮ ᱞᱮᱵᱲᱮᱡ ᱜᱮ ᱛᱟᱦᱮᱸ ᱞᱮᱱᱟ, ᱡᱟᱦᱟᱸ ᱠᱷᱟᱹᱛᱤᱨ ᱛᱮ ᱞᱚᱥᱚᱫ ᱨᱮ ᱢᱤᱫ ᱜᱷᱟᱹᱲᱤᱡ ᱛᱮ ᱟᱴᱠᱟᱜ ᱠᱟᱱ ᱛᱟᱦᱮᱱᱟ᱾ ᱱᱚᱣᱟ ᱴᱨᱟᱠᱴᱚᱨ ᱜᱟᱹᱰᱤ ᱨᱮᱱᱟᱜ ᱤᱧᱡᱤᱱ ᱨᱮ ᱠᱚᱭᱞᱟ ᱵᱮᱵᱚᱦᱟᱨ ᱦᱩᱭᱩᱜ ᱠᱟᱱ ᱛᱟᱦᱮᱱᱟ, ᱡᱟᱦᱟᱸ ᱠᱷᱟᱹᱛᱤᱨ ᱛᱮ ᱯᱷᱚᱥᱚᱞ ᱨᱮ ᱥᱮᱸᱜᱮᱞ ᱡᱩᱞᱩᱜ ᱨᱮᱱᱟᱜ ᱢᱤᱫᱴᱮᱱ ᱵᱚᱛᱚᱨ ᱦᱚᱸ ᱛᱟᱦᱮᱱ ᱠᱟᱱ ᱛᱟᱦᱮᱱᱟ᱾ ᱟᱨ ᱱᱚᱣᱟ ᱴᱨᱟᱠᱴᱚᱨ ᱫᱚ ᱟᱹᱰᱤ ᱜᱮ ᱫᱟᱢ ᱛᱟᱦᱮᱸ ᱞᱮᱱᱟ᱾ ᱨᱤᱪᱟᱨᱰ ᱴᱨᱤᱵᱤᱛᱷᱤᱠ ᱥᱩᱫᱷᱩ ᱴᱨᱟᱠᱴᱚᱨ ᱫᱚ ᱵᱟᱝ, ᱨᱮᱞ ᱜᱟᱹᱰᱤ ᱡᱩᱛ ᱛᱟᱭᱱᱚᱢ ᱨᱮᱦᱚᱸ ᱩᱱᱤ ᱫᱚ ᱟᱹᱰᱤ ᱞᱟᱹᱴᱩ ᱮᱱᱮᱢ ᱛᱟᱦᱮᱸ ᱞᱮᱱ ᱛᱟᱭᱟ᱾ ᱨᱮᱞ ᱜᱟᱹᱰᱤ ᱡᱩᱛ ᱨᱮᱱᱟᱜ ᱤᱛᱤᱦᱟᱥ ᱡᱟᱦᱟᱸᱭ ᱠᱚ ᱵᱟᱯᱮ ᱧᱮᱞ ᱠᱟᱫᱟ, ᱰᱤᱥᱠᱨᱤᱯᱥᱚᱱ ᱨᱮ ᱩᱱᱤᱭᱟᱜ ᱵᱷᱤᱰᱤᱭᱳ ᱨᱮᱱᱟᱜ ᱞᱤᱝᱠ ᱤᱧ ᱫᱚᱦᱚ ᱠᱟᱫᱟ, ᱯᱚᱨᱮ ᱯᱮ ᱧᱮᱞ ᱫᱟᱲᱮᱭᱟᱜᱼᱟ᱾ ᱵᱮᱧᱡᱟᱢᱤᱱ ᱞᱤᱭᱟᱨ ᱦᱚᱞᱴ᱾ 1849 ᱨᱮ ᱡᱟᱱᱟᱢ ᱟᱠᱟᱱ ᱵᱮᱧᱡᱟᱢᱤᱱ ᱦᱚᱞᱴ ᱢᱤᱫᱴᱮᱱ ᱵᱮᱵᱽᱥᱟᱫᱟᱨ ᱟᱨ ᱤᱧᱡᱤᱱᱤᱭᱟᱨᱤᱝ ᱮ ᱛᱟᱦᱮᱸ ᱞᱮᱱᱟ᱾ ᱩᱱᱤ ᱫᱚ 1890 ᱥᱟᱞ ᱨᱮ ᱵᱟᱥᱯᱚ ᱤᱧᱡᱤᱱ ᱫᱤᱭᱮ ᱢᱤᱫᱴᱮᱱ 60 ᱦᱚᱨᱥ ᱯᱟᱣᱟᱨ ᱨᱮᱱᱟᱜ ᱢᱤᱫᱴᱮᱱ ᱴᱨᱟᱠᱴᱚᱨ ᱜᱟᱹᱰᱤ ᱡᱩᱛ ᱞᱮᱫᱟ᱾ ᱵᱮᱧᱡᱟᱢᱤᱱᱟᱜ ᱴᱨᱟᱠᱴᱚᱨ ᱜᱟᱹᱰᱤ ᱨᱮᱫᱚ ᱪᱟᱠᱟ ᱫᱚ ᱟᱹᱰᱤ ᱚᱥᱟᱨ ᱛᱟᱦᱮᱸ ᱞᱮᱱᱟ, ᱡᱟᱦᱟᱸ ᱠᱷᱟᱹᱛᱤᱨ ᱛᱮ ᱞᱚᱥᱚᱫ ᱨᱮ ᱵᱟᱝ ᱟᱴᱠᱟᱜ ᱠᱟᱱ ᱛᱟᱦᱮᱸ ᱠᱟᱱᱟ ᱩᱱᱤᱭᱟᱜ ᱴᱨᱟᱠᱴᱚᱨ ᱜᱟᱹᱰᱤ ᱫᱚ᱾ ᱠᱤᱱᱛᱩ ᱩᱱᱤᱭᱟᱜ ᱴᱨᱟᱠᱴᱚᱨ ᱫᱚ ᱟᱹᱰᱤ ᱜᱮ ᱞᱟᱹᱴᱩ ᱛᱟᱦᱮᱸ ᱞᱮᱱᱟ ᱟᱨ ᱩᱱᱤᱭᱟᱜ ᱴᱨᱟᱠᱴᱚᱨ ᱜᱟᱹᱰᱤ ᱫᱚ ᱵᱟᱥᱯᱚ ᱤᱧᱡᱤᱱ ᱫᱤᱭᱮ ᱛᱟᱦᱮᱸ ᱞᱮᱱᱟ ᱟᱨ ᱵᱟᱥᱯᱚ ᱤᱧᱡᱤᱱ ᱨᱮ ᱠᱚᱭᱞᱟ ᱫᱤᱭᱮ ᱪᱟᱞᱟᱜ ᱠᱟᱱ ᱛᱟᱦᱮᱱᱟ, ᱡᱟᱦᱟᱸ ᱠᱷᱟᱹᱛᱤᱨ ᱛᱮ ᱯᱷᱚᱥᱚᱞ ᱞᱚ ᱨᱮᱱᱟᱜ ᱦᱚᱸ ᱢᱤᱫᱴᱮᱱ ᱵᱚᱛᱚᱨ ᱛᱟᱦᱮᱸ ᱞᱮᱱᱟ᱾ ᱨᱩᱰᱚᱞᱯ ᱰᱤᱡᱮᱞ᱾ ᱨᱩᱰᱚᱞᱯ ᱰᱤᱡᱮᱞ ᱫᱚ ᱰᱤᱡᱮᱞ ᱤᱧᱡᱤᱱ ᱮ ᱡᱩᱛ ᱞᱮᱫᱟᱭ᱾ ᱱᱚᱣᱟ ᱰᱤᱡᱮᱞ ᱤᱧᱡᱤᱱ ᱡᱩᱛ ᱯᱚᱨ ᱜᱮ ᱟᱭᱢᱟ ᱤᱧᱡᱤᱱᱤᱭᱟᱨᱤᱝ ᱠᱚ ᱰᱤᱡᱮᱞ ᱤᱧᱡᱤᱱ ᱫᱤᱭᱮ ᱴᱨᱟᱠᱴᱚᱨ ᱜᱟᱹᱰᱤ ᱪᱟᱞᱟᱣ ᱨᱮᱱᱟᱜ ᱠᱩᱨᱩᱢᱩᱴᱩ ᱠᱚ ᱡᱩᱴᱮᱫ ᱠᱟᱱ ᱛᱟᱦᱮᱱᱟ᱾ ᱡᱚᱱ ᱯᱷᱟᱨᱞᱤᱪ᱾ 1992 ᱥᱟᱞ ᱨᱮ ᱡᱚᱱ ᱯᱷᱟᱨᱞᱤᱥ ᱫᱚ ᱢᱤᱫᱴᱮᱱ ᱴᱨᱟᱠᱴᱚᱨ ᱜᱟᱹᱰᱤ ᱡᱩᱛ ᱞᱮᱫᱟᱭ᱾ ᱩᱱᱤᱭᱟᱜ ᱴᱨᱟᱠᱴᱚᱨ ᱜᱟᱹᱰᱤ ᱫᱚ ᱰᱤᱡᱮᱞ ᱤᱧᱡᱤᱱ ᱫᱤᱭᱮ ᱪᱟᱞᱟᱜ ᱠᱟᱱ ᱛᱟᱦᱮᱱᱟ᱾ ᱟᱨ ᱱᱚᱣᱟ ᱴᱨᱟᱠᱴᱚᱨ ᱜᱟᱹᱰᱤ ᱫᱚ ᱟᱹᱰᱤ ᱜᱮ ᱠᱟᱹᱴᱤᱡ ᱯᱟᱨᱟᱝ ᱛᱟᱦᱮᱸ ᱞᱮᱱᱟ᱾ ᱟᱨ ᱱᱚᱣᱟ ᱴᱨᱟᱠᱴᱚᱨ ᱜᱟᱹᱰᱤ ᱨᱮᱱᱟᱜ ᱥᱯᱤᱰ ᱫᱚ ᱛᱟᱦᱮᱸ ᱞᱮᱱᱟ ᱜᱷᱚᱱᱴᱟ ᱨᱮ ᱯᱨᱟᱭ 3 ᱢᱟᱭᱤᱞᱥ᱾ ᱪᱟᱨᱞᱥ ᱯᱟᱨ, ᱪᱟᱨᱞᱥ ᱦᱟᱨᱴ, ᱱᱩᱠᱤᱱ ᱫᱚ ᱟᱢᱮᱨᱤᱠᱟ ᱨᱮᱱ ᱤᱧᱡᱤᱱᱤᱭᱟᱨ ᱠᱤᱱ ᱛᱟᱦᱮᱸ ᱞᱮᱱᱟ᱾ ᱱᱩᱠᱤᱱ ᱫᱚ ᱵᱟᱨᱭᱟ ᱥᱤᱞᱤᱱᱰᱟᱨ ᱫᱤᱭᱮ ᱢᱤᱫᱴᱮᱡ ᱠᱟᱛᱮ ᱢᱤᱫᱴᱮᱱ ᱴᱨᱟᱠᱴᱚᱨ ᱤᱧᱡᱤᱱ ᱠᱤᱱ ᱡᱩᱛ ᱞᱮᱫᱟ᱾ ᱟᱨ ᱱᱚᱣᱟ ᱤᱧᱡᱤᱱ ᱫᱚ ᱟᱢᱮᱨᱤᱠᱟ ᱟᱨ ᱤᱭᱩᱨᱳᱯ ᱨᱮᱫᱚ ᱟᱹᱰᱤ ᱟᱸᱴ ᱜᱮ ᱯᱷᱮᱢᱟᱥ ᱞᱮᱱᱟ᱾ ᱫᱟ ᱡᱚᱱ ᱰᱤᱭᱟᱨ᱾ ᱡᱚᱱ ᱰᱤᱭᱟᱨ ᱠᱳᱢᱯᱟᱱᱤ ᱫᱚ ᱯᱨᱚᱛᱷᱚᱢ ᱥᱮ 1837 ᱥᱟᱞ ᱨᱮᱫᱚ ᱥᱴᱤᱞ ᱨᱮᱱᱟᱝ ᱱᱟᱦᱮᱞ ᱮ ᱡᱩᱛᱮᱫ ᱠᱟᱱ ᱛᱟᱦᱮᱱᱟ ᱟᱨ ᱚᱱᱟᱭ ᱟᱹᱠᱷᱨᱤᱧᱮᱫ ᱠᱟᱱ ᱛᱟᱦᱮᱱᱟ᱾ ᱠᱤᱱᱛᱩ 1927 ᱥᱟᱞ ᱠᱷᱚᱱ ᱱᱚᱣᱟ ᱠᱳᱢᱯᱟᱱᱤ ᱫᱚ ᱴᱨᱟᱠᱴᱚᱨ ᱜᱟᱹᱰᱤ ᱡᱩᱡᱩᱛ ᱦᱚᱸᱭ ᱞᱟᱜᱟᱣ ᱞᱮᱱᱟ ᱟᱨ ᱴᱨᱟᱠᱴᱚᱨ ᱜᱟᱹᱰᱤ ᱟᱹᱠᱷᱨᱤᱧ ᱮ ᱞᱟᱜᱟᱣ ᱮᱱᱟᱭ᱾ ᱱᱚᱣᱟ ᱫᱚ ᱢᱤᱫᱴᱮᱱ ᱰᱤᱡᱮᱞ ᱤᱧᱡᱤᱱ ᱨᱮᱱᱟᱝ ᱴᱨᱟᱠᱴᱚᱨ ᱛᱟᱦᱮᱸ ᱞᱮᱱᱟ ᱟᱨ ᱱᱚᱣᱟ ᱴᱨᱟᱠᱴᱚᱨ ᱫᱚ ᱢᱤᱫ ᱫᱷᱟᱣ ᱨᱮ ᱯᱮᱭᱟ ᱞᱟᱭᱤᱱ ᱛᱮᱭ ᱥᱤ ᱟᱹᱜᱩ ᱫᱟᱲᱮᱭᱟᱜ ᱠᱟᱱ ᱛᱟᱦᱮᱱᱟ᱾ ᱟᱨ ᱱᱚᱣᱟ ᱡᱚᱱ ᱰᱤᱭᱟᱨ ᱴᱨᱟᱠᱴᱚᱨ ᱨᱮᱱᱟᱝ ᱪᱟᱠᱟ ᱥᱴᱤᱞ ᱨᱮᱱᱟᱝ ᱵᱟᱫ ᱠᱟᱛᱮ ᱢᱚᱴᱟ ᱴᱟᱭᱟᱨ ᱠᱚ ᱤᱭᱩᱡᱽ ᱮᱫ ᱠᱟᱱ ᱛᱟᱦᱮᱱᱟ, ᱡᱟᱦᱟᱸ ᱠᱷᱟᱹᱛᱤᱨ ᱛᱮ ᱴᱨᱟᱠᱴᱚᱨ ᱫᱩᱱᱤᱭᱟᱹ ᱯᱩᱨᱟᱹ ᱯᱟᱞᱴᱟᱣ ᱩᱛᱟᱹᱨ ᱞᱮᱫᱟᱭ᱾ ᱵᱷᱟᱨᱚᱛ ᱨᱮ ᱴᱨᱟᱠᱴᱚᱨ ᱨᱮᱱᱟᱝ ᱤᱛᱤᱦᱟᱥ᱾ ᱵᱷᱟᱨᱚᱛ ᱫᱤᱥᱚᱢ ᱥᱟᱹᱫᱷᱤᱱ ᱞᱟᱦᱟᱨᱮ ᱡᱚᱱᱛᱨᱚᱯᱟᱛᱤ ᱫᱤᱭᱮ ᱠᱟᱹᱢᱤ ᱫᱚ ᱠᱷᱩᱵ ᱠᱚᱢ ᱜᱮ ᱦᱩᱭᱩᱜ ᱠᱟᱱ ᱛᱟᱦᱮᱱᱟ᱾ ᱵᱷᱟᱨᱚᱛ ᱨᱮ ᱴᱨᱟᱠᱴᱚᱨ ᱫᱚ ᱦᱮᱡ ᱞᱮᱱᱟ ᱜᱨᱤᱱ ᱨᱮᱵᱷᱩᱞᱩᱥᱚᱱ, ᱵᱟᱝᱢᱟ ᱥᱚᱵᱩᱡ ᱵᱤᱯᱞᱚᱵᱤ ᱥᱚᱢᱚᱭ᱾ ᱯᱨᱚᱛᱷᱚᱢ ᱥᱮᱫ ᱫᱚ ᱴᱨᱟᱠᱴᱚᱨ ᱜᱟᱹᱰᱤ ᱫᱚ ᱡᱟᱹᱥᱛᱤ ᱜᱮ ᱠᱤᱥᱟᱹᱬ ᱚᱲᱟᱜ ᱨᱮᱜᱮ ᱛᱟᱦᱮᱱ ᱠᱟᱱ ᱛᱟᱦᱮᱱᱟ᱾ ᱨᱮᱸᱜᱮᱡ ᱦᱚᱲ ᱫᱚ ᱱᱚᱣᱟ ᱴᱨᱟᱠᱴᱚᱨ ᱜᱟᱹᱰᱤ ᱫᱚ ᱵᱟᱠᱚ ᱤᱭᱩᱡᱽ ᱮᱫ ᱠᱟᱱ ᱛᱟᱦᱮᱱᱟ᱾ ᱵᱷᱟᱨᱚᱛ ᱨᱮ ᱴᱨᱟᱠᱴᱚᱨ ᱫᱚ ᱞᱟᱦᱟ ᱫᱚ ᱨᱟᱥᱤᱭᱟ ᱠᱷᱚᱱ ᱦᱤᱡᱩᱜ ᱠᱟᱱ ᱛᱟᱦᱮᱱᱟ, ᱠᱤᱱᱛᱩ ᱱᱮᱛᱟᱨ ᱡᱩᱜᱽ ᱨᱮ ᱵᱷᱟᱨᱚᱛ ᱯᱩᱭᱞᱩ ᱫᱤᱥᱚᱢ ᱠᱟᱱᱟ ᱡᱟᱦᱟᱸ ᱴᱨᱟᱠᱴᱚᱨ ᱮᱠᱥᱯᱳᱨᱴ ᱟᱨ ᱢᱮᱱᱩᱯᱷᱮᱠᱪᱟᱨ ᱨᱮ ᱯᱨᱚᱛᱷᱚᱢ ᱥᱛᱷᱟᱱ ᱦᱮᱱᱟᱭᱟ᱾ ᱵᱷᱟᱨᱚᱛ ᱫᱤᱥᱚᱢ ᱨᱮ ᱡᱟᱦᱟᱸ ᱠᱚ ᱠᱳᱢᱯᱟᱱᱤ ᱨᱮᱱᱟᱜ ᱴᱨᱟᱠᱴᱚᱨ ᱦᱚᱲ ᱡᱟᱹᱥᱛᱤ ᱠᱚ ᱪᱟᱞᱟᱣ ᱜᱮᱭᱟ, ᱚᱱᱟ ᱠᱚᱫᱚ ᱦᱩᱭᱩᱜ ᱠᱟᱱᱟ ᱢᱟᱦᱤᱱᱫᱨᱟ ᱮᱱᱰ ᱢᱟᱦᱤᱱᱫᱨᱟ, ᱴᱟᱯᱷᱮ, ᱥᱳᱱᱟᱞᱤᱠᱟ, ᱮᱥᱠᱚᱨᱴ, ᱡᱚᱱ ᱰᱤᱭᱟᱨ, ᱱᱤᱭᱩ ᱦᱚᱞᱮᱱᱰ, ᱠᱩᱵᱳᱴᱟ, ᱤᱱᱰᱳ ᱯᱷᱟᱨᱢ, ᱯᱨᱤᱛᱤ ᱴᱨᱟᱠᱴᱚᱨ, ᱠᱮᱯᱴᱮᱱ ᱴᱨᱟᱠᱴᱚᱨ᱾ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱛᱟᱵᱚᱱ ᱯᱮ᱾ ᱡᱚᱦᱟᱨ ᱜᱮ᱾